ऑलमोस्ट 2 साल का ये रिलेशनशिप प्राइवेट रखा था। मम्मी, पापा, चलो मैं, श्रेया, लोग, मेरे को भी जीना था। I really wanted to be happy, but I have no other. ᱜᱚᱢᱠᱮ ᱠᱚ, ᱴᱷᱚᱯᱚᱝ ᱴᱩᱰᱩᱣᱟᱜ ᱰᱟᱭᱞᱚᱜ ᱟᱹᱰᱤ ᱟᱸᱴ ᱯᱮ ᱫᱤᱥᱟᱹᱣ ᱠᱟᱜᱼᱟ ᱥᱮ? ᱢᱚᱨᱚᱫ ᱠᱚ ᱫᱚᱨᱚᱫ ᱱᱟᱦᱤ ᱦᱳᱛᱟ ᱦᱟᱭ᱾ ᱢᱮᱱᱠᱷᱟᱱ ᱛᱤᱦᱤᱧ ᱫᱚ ᱢᱚᱨᱚᱫ ᱠᱚ ᱫᱚᱨᱚᱫ ᱵᱷᱤ ᱦᱳᱛᱟ ᱦᱟᱭ ᱟᱨ ᱚᱱᱟ ᱫᱚᱨᱚᱫ ᱛᱮ ᱡᱤᱣᱤ ᱦᱚᱸᱠᱚ ᱟᱞᱟᱭ ᱫᱟᱲᱮᱭᱟᱜᱼᱟ᱾ ᱟᱨ ᱰᱤᱯᱨᱮᱥᱚᱱ ᱨᱮ ᱪᱟᱞᱟᱣ ᱠᱟᱛᱮ ᱟᱭᱢᱟ ᱠᱤᱪᱷᱩ ᱟᱠᱚ ᱞᱮᱠᱟᱛᱮ ᱟᱠᱚᱣᱟᱜ ᱡᱤᱣᱤ ᱦᱚᱸᱠᱚ ᱱᱟᱥᱟᱣ ᱫᱟᱲᱮᱭᱟᱜᱼᱟ᱾ ᱱᱚᱝᱠᱟᱱᱟᱜ ᱜᱮ ᱵᱷᱤᱰᱤᱭᱳ ᱦᱮᱡ ᱟᱠᱟᱱᱟ ᱢᱤᱫᱴᱮᱱ, ᱡᱟᱦᱟᱸ ᱫᱚ ᱚᱱᱩᱨᱟᱜᱽ ᱰᱳᱵᱷᱟᱞ, ᱡᱟᱦᱟᱸ ᱫᱚ ᱱᱩᱭ ᱵᱷᱟᱨᱚᱛ ᱫᱤᱥᱚᱢ ᱨᱮᱱ ᱟᱹᱰᱤ ᱞᱟᱹᱴᱩ ᱢᱤᱫᱴᱮᱱ ᱨᱟᱭᱰᱟᱨ ᱠᱟᱱᱟᱭ, ᱵᱟᱭᱤᱠ ᱨᱟᱭᱰᱟᱨ ᱠᱟᱱᱟᱭ, ᱢᱤᱫᱴᱮᱱ ᱜᱟᱹᱰᱤ ᱤᱫᱤ ᱠᱟᱛᱮ ᱟᱹᱰᱤ ᱜᱟᱱ ᱨᱟᱭᱰᱟᱨ ᱮ ᱩᱫᱩᱜᱟ᱾ ᱡᱚᱛᱚ ᱠᱷᱚᱱ ᱞᱟᱹᱴᱩ ᱥᱟᱵᱥᱠᱨᱟᱭᱵᱟᱨ ᱵᱷᱤᱛᱨᱤ ᱨᱮ ᱱᱩᱭ ᱠᱟᱱᱟᱭ᱾ मैं बच्चे के बारे में कैसे बोला? अब तेरा भी तो होगा एक दिन, तेरी भी तो शादी होनी, तेरे भी तो बच्चे होने, जो बच्चा पैदा नहीं हुआ। तूने सोचा ऋतिका पे और मेरे पे क्या बीतती भाई, क्या बीतती भाई, किस लेवल पे बीतती, किस लेवल पे बीतती भाई, क्या करा? And it's a good boy! ᱜᱚᱢᱠᱮ, ᱱᱩᱭᱟᱜ ᱪᱮᱫ ᱛᱮᱦᱚᱸ ᱠᱚᱢᱤ ᱵᱟᱝ ᱛᱟᱦᱮᱸ ᱠᱟᱱᱟ, ᱴᱟᱠᱟ ᱯᱟᱭᱥᱟ ᱫᱷᱚᱱ ᱫᱚᱣᱞᱚᱛ ᱡᱚᱛᱚ ᱪᱮᱫ ᱞᱮᱠᱟᱛᱮ᱾ ᱢᱮᱱᱠᱷᱟᱱ ᱛᱮ ᱩᱱᱤ ᱰᱤᱯᱨᱮᱥᱚᱱ ᱨᱮ ᱦᱮᱡ ᱠᱟᱛᱮ ᱞᱟᱹᱭᱮᱫᱼᱟ ᱠᱚ ᱱᱚᱝᱠᱟ ᱡᱮ 150 ᱥᱯᱤᱰ ᱨᱮ ᱪᱟᱨ ᱪᱟᱠᱟ ᱜᱟᱹᱰᱤ ᱛᱮ ᱥᱯᱤᱰ ᱨᱮ, ᱢᱟᱱᱮ 150 ᱥᱯᱤᱰ ᱨᱮ ᱜᱟᱹᱰᱤ ᱪᱟᱞᱟᱣ ᱠᱟᱛᱮ ᱛᱟᱹᱠᱤᱡ ᱦᱚᱪᱚ ᱠᱮᱜᱼᱟ ᱟᱨ ᱟᱡ ᱱᱤᱛᱚᱜ ᱦᱚᱥᱯᱤᱴᱟᱞ ᱨᱮ ᱢᱮᱱᱟᱭᱟ ᱟᱨ ᱠᱷᱚᱵᱚᱨ ᱱᱚᱝᱠᱟ ᱧᱟᱢ ᱟᱠᱟᱱᱟ ᱡᱮ ᱵᱟᱝ, ᱩᱱᱤ ᱱᱤᱛᱚᱜ ᱵᱮᱥ ᱦᱮᱡ ᱟᱠᱟᱱᱟ᱾ ᱢᱮᱱᱠᱷᱟᱱ ᱱᱚᱜᱼᱚᱭ ᱰᱤᱯᱨᱮᱥᱚᱱ ᱨᱮ ᱦᱤᱡᱩᱜ ᱨᱮᱭᱟᱜ ᱠᱟᱨᱚᱱ, ᱱᱚᱣᱟ ᱰᱤᱯᱨᱮᱥᱚᱱ ᱨᱮ ᱦᱤᱡᱩᱜ ᱨᱮᱭᱟᱜ ᱠᱟᱨᱚᱱ ᱪᱮᱫ ᱠᱟᱱᱟ? ᱡᱟᱦᱟᱸ ᱩᱱᱤ ᱮᱠᱫᱚᱢ ᱛᱮ ᱟᱭᱟᱜ ᱤᱪᱪᱷᱟᱹ ᱛᱮᱭ ᱞᱟᱹᱭ ᱠᱮᱫᱟ ᱡᱮ ᱟᱡ ᱜᱚᱜᱚ, ᱟᱡ ᱵᱟᱵᱟ, ᱯᱚᱨᱤᱵᱟᱨ ᱨᱮᱱ ᱦᱚᱲ, ᱢᱟᱱᱮ ᱯᱚᱨᱤᱵᱟᱨ ᱨᱮᱱ ᱦᱚᱲ ᱵᱟᱝ ᱠᱚ ᱮᱠᱥᱮᱯᱴ ᱫᱮ ᱠᱟᱱᱟ, ᱵᱟᱝ ᱠᱚ ᱜᱚᱲᱚᱣᱟᱭ ᱠᱟᱱᱟ, ᱵᱟᱝ ᱠᱚ ᱥᱟᱯᱳᱨᱴ ᱮ ᱠᱟᱱᱟ ᱥᱮ ᱵᱟᱝ ᱠᱚ ᱨᱚᱲᱟᱭ ᱠᱟᱱᱟ᱾ ᱱᱚᱝᱠᱟᱱᱟᱜ ᱵᱚᱱ ᱢᱮᱱ ᱫᱟᱲᱮᱭᱟᱜᱼᱟ᱾ ᱪᱮᱫᱟᱜ ᱵᱟᱝ ᱠᱚ ᱨᱚᱲᱟᱭ ᱠᱟᱱᱟ? ᱵᱟᱝᱢᱟ ᱠᱟᱛᱷᱟ ᱢᱤᱫᱴᱮᱱ ᱮᱴᱟᱜ ᱤᱡ ᱡᱟᱹᱛ ᱨᱮᱱ ᱠᱩᱲᱤ ᱵᱟᱯᱞᱟ ᱠᱮᱫᱮᱭᱟ ᱟᱨ ᱩᱱᱤ ᱠᱩᱲᱤ ᱠᱷᱟᱹᱛᱤᱨ ᱛᱮᱜᱮ ᱱᱚᱣᱟ ᱟᱠᱚᱣᱟᱜ ᱯᱚᱨᱤᱵᱟᱨ ᱨᱮ ᱢᱤᱫᱴᱮᱱ ᱨᱟᱹᱯᱩᱫ ᱮᱦᱚᱵ ᱮᱱᱟ᱾ ᱟᱨ ᱱᱚᱝᱠᱟᱱᱟᱜ ᱠᱟᱛᱷᱟ ᱨᱟᱠᱟᱵ ᱮᱱ ᱛᱟᱠᱚᱣᱟ ᱯᱚᱨᱤᱵᱟᱨ ᱨᱮ ᱡᱮ ᱵᱟᱝ ᱵᱚᱱ ᱮᱠᱥᱮᱯᱴᱟ ᱥᱮ ᱟᱵᱚᱨᱮᱱ ᱠᱚᱲᱟ ᱫᱚ, ᱚᱱᱩᱨᱟᱜᱽ ᱰᱳᱵᱷᱮᱞ ᱫᱚ ᱟᱵᱚᱨᱮᱱ ᱠᱚᱲᱟ ᱫᱚ ᱚᱲᱟᱜ ᱵᱟᱵᱚᱱ ᱵᱚᱞᱚ ᱦᱚᱪᱚᱣᱟᱭᱟ᱾ ᱛᱚ ᱱᱚᱝᱠᱟᱱᱟᱜ ᱠᱟᱛᱷᱟ, ᱱᱚᱝᱠᱟᱱᱟᱜ ᱛᱮᱜᱮ ᱩᱱᱤ ᱰᱤᱯᱨᱮᱥᱚᱱ ᱨᱮ ᱦᱮᱡ ᱠᱟᱛᱮ ᱩᱱᱤ ᱛᱟᱹᱠᱤᱡ ᱠᱟᱫᱟᱭ᱾ ᱛᱚ ᱢᱩᱪᱟᱹᱫ ᱨᱮ ᱩᱱᱤ ᱟᱡ ᱜᱚᱜᱚ ᱢᱟ ᱚᱱᱠᱟᱭ ᱢᱮᱱ ᱠᱮᱫ ᱜᱮ, ᱟᱡ ᱵᱟᱵᱟ ᱦᱚᱸ, ᱯᱚᱨᱤᱵᱟᱨ ᱨᱮᱱ ᱦᱚᱲ ᱦᱚᱸ ᱚᱱᱠᱟ ᱜᱮᱠᱚ ᱢᱮᱱᱟ, ᱟᱡ ᱵᱟᱹᱦᱩ ᱦᱚᱸ ᱡᱚᱠᱷᱚᱱ ᱟᱡ ᱵᱟᱹᱜᱤ ᱠᱟᱛᱮ ᱪᱟᱞᱟᱣ ᱮᱱᱟ, ᱛᱚᱠᱷᱚᱱ ᱜᱮ ᱩᱱᱤ ᱰᱤᱯᱨᱮᱥᱚᱱ ᱨᱮ ᱪᱟᱞᱟᱣ ᱠᱟᱛᱮ ᱩᱱᱤ ᱱᱚᱝᱠᱟᱱᱟᱜ ᱮ ᱵᱟᱹᱲᱤᱡ ᱮ ᱠᱟᱹᱢᱤ ᱠᱮᱫᱟ᱾ ᱛᱚ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱠᱚᱲᱟ ᱜᱤᱫᱽᱨᱟᱹ ᱠᱚ ᱠᱮᱴᱮᱡ ᱜᱮ ᱨᱮᱦᱚᱸ, ᱫᱟᱲᱮ ᱢᱮᱱᱟᱜ ᱛᱟᱠᱚ ᱨᱮᱦᱚᱸ, "ᱢᱟᱨᱫ ᱠᱟ ᱫᱟᱨᱫ ᱱᱟᱦᱤ ᱦᱳᱛᱟ ᱦᱟᱭ", ᱱᱚᱝᱠᱟᱱᱟᱜ ᱰᱟᱭᱞᱚᱜ ᱠᱚ ᱢᱮᱱ ᱨᱮᱦᱚᱸ, ᱢᱮᱱᱠᱷᱟᱱ ᱠᱚᱲᱟ ᱜᱤᱫᱽᱨᱟᱹ ᱡᱟᱦᱟᱸ ᱠᱷᱚᱡ ᱜᱮ ᱡᱟᱦᱟᱸ ᱠᱚ ᱠᱟᱹᱢᱦᱟᱹᱭᱟ, ᱚᱱᱟ ᱫᱚ ᱟᱹᱰᱤ ᱠᱚᱥᱴᱚ ᱠᱟᱛᱮ ᱜᱮ, ᱟᱹᱰᱤ ᱫᱩᱠ ᱠᱟᱛᱮ ᱜᱮ, ᱟᱨ ᱟᱹᱰᱤ ᱚᱠᱟ ᱫᱚ ᱚᱯᱚᱢᱟᱱ ᱦᱚᱸ ᱥᱟᱦᱟᱣ ᱦᱩᱭᱩᱜᱚᱜ ᱠᱟᱱᱟ᱾ ᱢᱮᱱᱠᱷᱟᱱ ᱱᱚᱣᱟ ᱠᱚᱥᱴᱚ, ᱱᱚᱣᱟ ᱫᱩᱠ, ᱱᱚᱣᱟ ᱚᱯᱚᱢᱟᱱ ᱚᱲᱟᱜ ᱨᱮ ᱥᱮᱱ ᱠᱟᱛᱮ ᱟᱡ ᱵᱟᱹᱦᱩ ᱦᱚᱸ ᱵᱟᱭ ᱞᱟᱹᱭᱟ, ᱟᱡ ᱨᱮᱱ ᱜᱤᱫᱽᱨᱟᱹ ᱦᱚᱸ ᱵᱟᱭ ᱞᱟᱹᱭᱟ ᱡᱮ ᱤᱧ ᱫᱚ ᱛᱤᱦᱤᱧ ᱱᱚᱝᱠᱟᱧ ᱚᱯᱚᱢᱟᱱ ᱮᱱᱟ ᱱᱚᱣᱟ ᱠᱷᱟᱹᱛᱤᱨ ᱛᱮ᱾ ᱛᱚ ᱱᱚᱜᱼᱚ ᱱᱚᱝᱠᱟ ᱦᱩᱭᱩᱜ ᱠᱟᱱᱟ ᱢᱟᱨᱫ ᱠᱟ ᱫᱟᱨᱫ᱾ ᱟᱨ ᱛᱤᱦᱤᱧ ᱢᱚᱱᱮ ᱡᱤᱣᱤ ᱡᱩᱫᱤ ᱵᱟᱹᱲᱤᱡ ᱞᱮᱱᱠᱷᱟᱱ, ᱛᱚ ᱢᱚᱱᱮ ᱡᱤᱣᱤ ᱵᱟᱹᱲᱤᱡ ᱨᱮᱭᱟᱜ ᱱᱚᱜᱼᱚ ᱱᱚᱝᱠᱟᱱᱟᱜ ᱥᱚᱢᱚᱥᱥᱟ ᱦᱩᱭ ᱫᱟᱲᱮᱭᱟᱜ ᱠᱟᱱᱟ᱾ ᱛᱚ ᱚᱱᱟᱛᱤᱧ ᱢᱮᱱᱟ ᱡᱮ ᱵᱟᱝ ᱡᱚᱛᱚ ᱦᱚᱲ ᱫᱚ ᱵᱟᱝ ᱠᱚ ᱥᱟᱦᱟᱣ ᱫᱟᱲᱮᱭᱟᱜᱼᱟ᱾ ᱦᱩᱭ ᱫᱟᱲᱮᱭᱟᱜ ᱠᱟᱱᱟ ᱴᱟᱠᱟ ᱯᱚᱭᱥᱟ ᱚᱠᱟᱴᱟᱜ ᱛᱮᱦᱚᱸ ᱠᱚᱢᱤ ᱵᱟᱭ ᱛᱟᱦᱮᱸ ᱠᱟᱱᱟ, ᱡᱚᱛᱚ ᱥᱮᱫ ᱞᱮᱠᱟᱛᱮ ᱩᱱᱤ ᱛᱟᱦᱮᱸ ᱠᱟᱱ ᱛᱟᱭᱟ, ᱴᱟᱠᱟ ᱯᱚᱭᱥᱟ ᱫᱷᱚᱱ ᱫᱚᱣᱞᱚᱛ ᱡᱚᱛᱚ, ᱢᱮᱱᱠᱷᱟᱱ ᱥᱟᱹᱜᱟᱹᱭ ᱱᱚᱰᱮ ᱨᱟᱹᱯᱩᱫ ᱮᱱᱟ, ᱠᱚᱲᱟᱢ ᱨᱮᱭᱟᱜ ᱡᱟᱦᱟᱸ ᱫᱚ ᱠᱩᱸᱰᱤ ᱚᱱᱟ ᱛᱚᱯᱟᱜ ᱮᱱᱟ, ᱵᱚᱜᱚᱡ ᱮᱱᱟ᱾ ᱚᱱᱟ ᱠᱷᱟᱹᱛᱤᱨ ᱛᱮᱜᱮ ᱛᱮᱦᱮᱧ ᱚᱱᱩᱨᱟᱜᱽ ᱴᱷᱟᱠᱩᱨ ᱦᱚᱥᱯᱤᱴᱟᱞ ᱮ ᱪᱟᱞᱟᱣ ᱮᱱᱟ᱾